ᱩᱪᱪᱚᱛᱚᱢᱚ ᱡᱤᱵᱚᱱ ᱫᱷᱟᱨᱟ ᱦᱮᱞᱛᱷ ᱠᱞᱤᱱᱤᱠ ᱡᱤᱵᱚᱱ, ᱚᱱᱟ ᱱᱟᱹᱯᱤᱛ ᱯᱟᱲᱟ ᱫᱩᱨᱜᱟ ᱥᱛᱷᱟᱱ ᱨᱳᱰ ᱫᱩᱢᱠᱟ ᱨᱮᱵᱚᱱ ᱪᱟᱞᱟᱣ ᱞᱮᱱᱟ᱾ ᱱᱩᱭ ᱰᱟᱠᱛᱚᱨ ᱴᱷᱮᱡ, ᱟᱵᱚᱨᱮᱱ ᱱᱩᱭ ᱰᱟᱠᱛᱚᱨ ᱞᱚᱠᱷᱚᱱ ᱥᱚᱨᱮᱱ, ᱱᱩᱭ ᱴᱷᱮᱡ ᱜᱮᱵᱚᱱ ᱩᱫᱩᱜ ᱮᱱᱟ᱾ ᱟᱫᱚ ᱟᱹᱰᱤ ᱢᱚᱡᱽ ᱪᱮᱠᱟᱯ ᱠᱮᱫᱟ, ᱚᱱᱟ ᱠᱚ ᱨᱟᱱᱮ ᱚᱞ ᱠᱮᱫ ᱛᱟᱵᱚᱱᱟ ᱱᱚᱜᱼᱚᱭ ᱠᱚ᱾ ᱟᱫᱚ ᱨᱟᱱ ᱠᱚᱫᱚ ᱱᱚᱜᱼᱚ ᱱᱚᱣᱟ ᱠᱚᱨᱮ ᱵᱚᱱ ᱟᱹᱜᱩ ᱟᱠᱟᱫ, ᱱᱚᱜᱼᱚᱭ ᱱᱚᱣᱟ ᱠᱚᱨᱮ ᱨᱟᱱ ᱫᱚ ᱱᱚᱜᱼᱚᱭ ᱵᱚᱱ ᱟᱹᱜᱩ ᱟᱠᱟᱫᱟ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱜᱟᱛᱮ ᱠᱚ, ᱟᱞᱮ ᱦᱚᱸᱞᱮ ᱱᱟᱯᱟᱭ ᱜᱮᱭᱟ ᱜᱟᱛᱮ ᱠᱚ᱾ ᱢᱚᱰᱷᱟᱣ ᱠᱟᱹᱱᱟᱹᱧ ᱛᱮᱦᱮᱧ ᱫᱚ ᱟᱨᱦᱚᱸ ᱰᱤᱭᱩᱴᱤ ᱤᱫᱤ ᱟᱨ ᱜᱤᱫᱽᱨᱟᱹ ᱟᱹᱜᱩ᱾ ᱫᱮᱞᱟ ᱵᱚᱱ ᱛᱚᱵᱮ᱾ ᱩᱰᱩᱝ ᱠᱮᱫ ᱛᱟᱵᱚᱱᱟᱭ ᱜᱟᱹᱰᱤ ᱠᱚ ᱦᱟᱹᱱᱤ ᱛᱚᱨᱟ᱾ ᱛᱚᱵᱮ ᱜᱟᱛᱮ ᱠᱚ, ᱰᱟᱠᱛᱚᱨ ᱴᱷᱮᱱ ᱞᱤᱧ ᱪᱟᱞᱟᱣ ᱵᱟᱲᱟ ᱞᱮᱱᱟ, ᱟᱫᱚ ᱚᱸᱰᱮ ᱫᱚ ᱵᱟᱹᱞᱤᱧ ᱩᱫᱩᱜ ᱫᱟᱲᱮᱭᱟᱜ ᱯᱮᱭᱟ, ᱟᱹᱰᱤ ᱢᱩᱥᱠᱤᱞ ᱜᱮ ᱛᱟᱦᱮᱸ ᱠᱟᱱᱟ᱾ ᱟᱫᱚ ᱚᱱᱛᱮ ᱠᱷᱚᱱᱤᱧ ᱨᱩᱣᱟᱹᱲ ᱠᱟᱱᱟ ᱱᱤᱛᱚᱜ ᱫᱚ᱾ ᱱᱚᱜᱼᱚᱸᱰᱮ ᱪᱟᱴ ᱡᱚᱢ ᱱᱩᱭ ᱫᱚ ᱞᱟᱜᱟᱣ ᱠᱟᱱ ᱛᱟᱹᱞᱤᱧ, ᱤᱧ ᱫᱚ ᱪᱟᱴ ᱫᱚ ᱵᱟᱹᱧ ᱡᱚᱢ ᱮᱫᱟ᱾ ᱟᱨ ᱡᱚᱢ ᱠᱟᱛᱮᱫ ᱟᱫᱚ ᱞᱤᱧ ᱢᱚᱰᱟᱜ ᱛᱟᱵᱚᱱᱟ ᱟᱨᱦᱚᱸ, ᱱᱩᱭ ᱡᱚᱢ ᱵᱟᱲᱟ ᱥᱟᱹᱛ ᱞᱟᱹᱜᱤᱫ᱾ ᱢᱟ ᱩᱥᱟᱹᱨᱟ ᱡᱚᱢ ᱵᱟᱲᱟ ᱥᱟᱹᱛ ᱜᱚᱫ ᱢᱮ᱾ ᱪᱟᱴ ᱞᱤᱧ ᱡᱚᱢ ᱵᱟᱲᱟ ᱠᱮᱫᱟ, ᱟᱫᱚ ᱚᱲᱟᱜ ᱥᱮᱫ ᱞᱤᱧ ᱢᱚᱰᱟᱣ ᱠᱟᱱᱟ᱾ ᱟᱨᱦᱚᱸ ᱪᱮᱫ ᱠᱚᱞᱤᱧ ᱠᱤᱨᱤᱧᱟ ᱚᱱᱛᱮ ᱨᱮ, ᱰᱟᱠᱛᱚᱨ ᱴᱷᱮᱡ ᱠᱷᱚᱱ ᱫᱚᱞᱤᱧ ᱦᱮᱡ ᱮᱱᱟ, ᱮᱸᱰᱮ ᱠᱷᱚᱱ ᱫᱚ ᱰᱟᱠᱛᱚᱨ ᱴᱷᱮᱡ ᱠᱷᱚᱱ ᱫᱚ ᱦᱮᱡ ᱠᱟᱛᱮ ᱪᱟᱴ ᱡᱚᱢ᱾ ᱱᱤᱭᱟᱹ ᱚᱲᱟᱜ ᱥᱮᱫ ᱞᱤᱧ ᱢᱚᱰᱟᱣ ᱠᱟᱱᱟ ᱱᱤᱛᱚᱜ᱾ ᱟᱡ ᱴᱷᱮᱡ ᱜᱮ ᱯᱚᱭᱥᱟ ᱧᱟᱢᱚᱜᱼᱟ, ᱩᱱᱤ ᱴᱷᱮᱡ 100 ᱴᱟᱠᱟᱭ᱾ ᱟᱪᱪᱷᱟ, ᱚᱱᱛᱮ ᱞᱟᱝ ᱠᱤᱨᱤᱧᱟ ᱠᱷᱟᱹᱡᱟᱹᱲᱤ ᱠᱚ, ᱪᱮᱫ ᱠᱚᱞᱟᱝ ᱠᱤᱨᱤᱧᱟ᱾ ᱫᱩᱢᱠᱟ ᱯᱟᱨᱠ ᱥᱮᱫ ᱞᱤᱧ ᱛᱤᱭᱳᱜ ᱠᱮᱫᱟ, ᱯᱟᱨᱚᱢ ᱪᱟᱞᱟᱜ ᱠᱟᱱᱟᱞᱤᱧ ᱱᱤᱛᱚᱜ ᱫᱚ᱾ ᱵᱚᱞᱚᱜ ᱠᱚ ᱮᱦᱚᱵ ᱠᱟᱱᱟ, ᱢᱤᱫ ᱵᱟᱨ ᱜᱟᱹᱰᱤ ᱠᱚ ᱫᱚᱦᱚ ᱠᱟᱫᱟ ᱦᱟᱱᱮ ᱠᱚ ᱫᱩᱢᱠᱟ ᱯᱟᱨᱠ ᱨᱮᱦᱚᱸ᱾ ᱯᱟᱨᱚᱢ ᱪᱟᱞᱟᱜ ᱞᱟᱹᱜᱤᱫ, ᱯᱟᱨᱠ ᱫᱚ ᱵᱟᱹᱞᱤᱧ ᱵᱚᱞᱚᱜ, ᱛᱮᱦᱮᱧ ᱫᱚ ᱵᱟᱹᱞᱤᱧ ᱧᱮᱞᱟ᱾ ᱚᱲᱟᱜ ᱥᱮᱫ ᱤᱧ ᱦᱮᱡ ᱥᱩᱨ ᱠᱟᱱᱟ᱾ ᱟᱞᱮ ᱥᱮᱫ ᱫᱚ ᱱᱚᱜᱼᱚ ᱱᱚᱝᱠᱟ ᱫᱤᱥᱚᱢ ᱛᱟᱞᱮ, ᱥᱚᱲᱚᱠ ᱰᱟᱦᱟᱨ ᱠᱚ ᱱᱚᱜᱼᱚ ᱱᱚᱝᱠᱟ, ᱥᱮᱨᱢᱟ ᱨᱮᱭᱟᱜ ᱥᱛᱷᱤᱛᱤ ᱦᱚᱸ ᱚᱱᱮ ᱚᱱᱠᱟ᱾ ᱚᱲᱟᱜ ᱞᱤᱧ ᱦᱮᱡ ᱥᱮᱴᱮᱨ ᱮᱱᱟ ᱱᱤᱛᱚᱜ ᱫᱚ᱾ ᱪᱮᱫ ᱠᱚᱞᱤᱧ ᱟᱹᱜᱩ ᱠᱮᱫᱟ, ᱚᱱᱟ ᱠᱚ ᱱᱟᱥᱛᱟ ᱵᱟᱲᱟ ᱞᱮᱱ ᱜᱮᱞᱤᱧ, ᱡᱚᱢ ᱵᱟᱲᱟ ᱞᱮᱜᱮᱞᱤᱧ᱾ ᱠᱚᱞᱚᱢ ᱫᱚ ᱪᱮᱫᱟᱜ ᱮᱢ ᱜᱮᱨ ᱠᱟᱫᱟ? ᱠᱚᱞᱚᱢ ᱜᱮᱨ ᱠᱟᱛᱮ ᱦᱮᱡ ᱮᱱᱟ᱾ ᱪᱮᱫ ᱚᱱᱟ 1 ᱴᱟᱠᱟ ᱠᱚᱭ ᱠᱟᱱᱟ ᱩᱱᱤ ᱫᱚ? ᱦᱳᱭ᱾ ᱤᱱᱟᱹ ᱠᱚ ᱱᱟᱥᱛᱟ ᱞᱤᱧ ᱠᱤᱨᱤᱧ ᱠᱮᱫᱟ, ᱠᱷᱟᱹᱡᱟᱹᱲᱤ ᱠᱚ, ᱤᱭᱟᱹ ᱠᱚ, ᱠᱚᱞᱜᱮᱴ ᱠᱚ, ᱢᱮᱞᱟ᱾ ᱥᱟᱢᱳᱥᱟ ᱠᱚ, ᱪᱚᱯ ᱠᱚᱞᱤᱧ ᱟᱹᱜᱩ ᱠᱮᱫᱟ, ᱠᱷᱟᱹᱡᱟᱹᱲᱤ ᱠᱚ᱾ ᱟᱫᱚ ᱚᱱᱮ ᱥᱤᱯᱤᱭᱮᱫ ᱛᱟᱹᱞᱤᱧᱟ, ᱡᱚᱢ ᱦᱩᱭᱩᱜᱼᱟ ᱱᱤᱛᱚᱜ ᱫᱚ᱾ ᱱᱟᱥᱛᱟ ᱠᱚ ᱦᱩᱭ ᱵᱟᱲᱟ ᱞᱮᱱ ᱠᱷᱟᱡ ᱫᱚ, ᱟᱹᱰᱤ ᱜᱷᱟᱹᱲᱤᱡ ᱫᱟᱬᱟ ᱵᱟᱲᱟ ᱠᱮᱫᱟᱞᱤᱧ ᱚᱱᱟ ᱠᱚᱨᱮ, ᱰᱟᱠᱛᱚᱨ ᱥᱮᱫ ᱛᱮ, ᱰᱟᱠᱛᱚᱨ ᱨᱟᱱ ᱦᱚᱸᱧ ᱟᱹᱜᱩ ᱵᱟᱲᱟ ᱠᱮᱫ ᱛᱟᱵᱚᱱᱟ᱾ ᱚᱱᱟᱨᱮ ORS ᱫᱟᱜ ᱠᱚ ᱮᱢ ᱠᱟᱱᱟ, ᱚᱱᱟ ᱦᱚᱸ ᱞᱮᱣᱦᱟ ᱠᱟᱛᱮ ᱧᱩ ᱦᱩᱭᱩᱜᱼᱟ᱾ ᱟᱨ ᱨᱟᱱ ᱠᱚ ᱮᱢ ᱠᱟᱱᱟ, ᱚᱱᱟ ᱦᱚᱸᱧ ᱡᱚᱢ ᱛᱟᱵᱚᱱᱟ᱾ ᱛᱚᱵᱮ ᱜᱟᱛᱮ ᱠᱚ, ᱰᱟᱠᱛᱚᱨ ᱴᱷᱮᱱ ᱠᱚ ᱪᱟᱞᱟᱣ ᱵᱟᱲᱟ ᱦᱮᱡ ᱠᱟᱛᱮ ᱨᱟᱱ ᱠᱚ ᱟᱹᱰᱤ ᱢᱚᱡᱽ ᱮ ᱮᱢ ᱮᱱᱟ᱾ ᱟᱫᱚ ᱚᱠᱚᱭ ᱴᱷᱮᱱ ᱵᱚᱱ ᱨᱟᱱ ᱦᱚᱪᱚᱭᱮᱱᱟ, ᱚᱱᱟ ᱰᱟᱠᱛᱚᱨ ᱦᱟᱣᱩᱥ ᱠᱚᱵᱚᱱ ᱧᱮᱞ ᱜᱮ ᱪᱮᱫ ᱞᱮᱠᱟ ᱨᱟᱱᱮ ᱮᱢ ᱠᱟᱱᱟ᱾ ᱟᱨ ᱴᱟᱭᱯᱷᱚᱭᱮᱰ ᱨᱮᱭᱟᱜ ᱵᱤᱢᱟᱨᱤ ᱜᱮ ᱱᱤᱛᱚᱜ ᱢᱟ ᱧᱟᱢ ᱠᱟᱫᱤᱧ, ᱚᱱᱟ ᱜᱮ ᱪᱟᱞᱟᱜ ᱠᱟᱱᱟ᱾ ᱟᱫᱚ ᱟᱹᱰᱤ ᱢᱚᱡᱽ ᱨᱟᱱᱮ ᱮᱢ ᱠᱟᱱᱟ ᱛᱮᱦᱮᱧ ᱫᱚ᱾ ᱪᱮᱫ ᱞᱮᱠᱟ ᱨᱟᱱᱮ ᱮᱢ ᱠᱟᱱᱟ ᱧᱮᱞ ᱟᱵᱚᱱ, ᱚᱱᱟ ᱠᱷᱚᱱᱟᱜ ᱡᱚᱢ ᱠᱚ᱾ ᱱᱤᱛᱚᱜ ᱫᱚ ᱵᱚᱱ ᱡᱤᱵᱚᱱ ᱫᱷᱟᱨᱟ ᱦᱮᱞᱛᱷ ᱠᱞᱤᱱᱤᱠ ᱡᱤᱵᱚᱱ, ᱚᱱᱟ ᱱᱟᱹᱯᱤᱛ ᱯᱟᱲᱟ ᱫᱩᱨᱜᱟ ᱥᱛᱷᱟᱱ ᱨᱮ ᱫᱩᱢᱠᱟ ᱨᱮᱵᱚᱱ ᱪᱟᱞᱟᱣ ᱞᱮᱱᱟ᱾ ᱱᱩᱭ ᱰᱟᱠᱛᱚᱨ ᱴᱷᱮᱡ, ᱟᱵᱚᱨᱮᱱ ᱱᱩᱭ ᱰᱟᱠᱛᱚᱨ ᱞᱚᱠᱷᱚᱱ ᱥᱚᱨᱮᱱ, ᱱᱩᱭ ᱴᱷᱮᱡ ᱵᱚᱱ ᱩᱫᱩᱜ ᱮᱱᱟ᱾ ᱟᱫᱚ ᱟᱹᱰᱤ ᱢᱚᱡᱽ ᱪᱮᱠᱟᱯ ᱠᱮᱫᱟ, ᱚᱱᱟ ᱠᱚ ᱨᱟᱱᱮ ᱚᱞ ᱠᱮᱫ ᱛᱟᱵᱚᱱᱟ ᱱᱚᱜᱼᱚᱭ ᱠᱚ᱾ ᱟᱫᱚ ᱨᱟᱱ ᱠᱚᱫᱚ ᱱᱚᱜᱼᱚ ᱱᱚᱣᱟ ᱠᱚᱨᱮ ᱵᱚᱱ ᱟᱹᱜᱩ ᱟᱠᱟᱫ, ᱱᱚᱜᱼᱚᱭ ᱱᱚᱣᱟ ᱠᱚᱨᱮ ᱨᱟᱱ ᱫᱚ ᱱᱚᱜᱼᱚᱭ ᱵᱚᱱ ᱟᱹᱜᱩ ᱟᱠᱟᱫᱟ᱾ ᱟᱫᱚ ᱚᱱᱮ ᱚᱱᱠᱟ ᱵᱚᱱ ᱨᱟᱱ ᱦᱮᱡ ᱮᱱᱟ ᱜᱟᱛᱮ ᱠᱚ, ᱟᱨ ᱱᱚᱣᱟ ᱠᱚ ᱨᱟᱱ ᱡᱚᱢ ᱛᱮᱜᱮ ᱢᱚᱡᱚᱜ ᱟᱵᱚᱱ, ᱱᱟᱯᱟᱭ ᱟᱵᱚᱱ ᱟᱸᱥ ᱢᱮᱱᱟᱜᱼᱟ᱾ ᱟᱨ ᱪᱮᱫᱟᱜ ᱮᱱᱛᱮ ᱟᱹᱰᱤ ᱟᱭᱢᱟ ᱫᱤᱱ ᱠᱷᱚᱱ ᱚᱱᱟ ᱨᱟᱱ ᱵᱚᱱ ᱡᱚᱢ ᱮᱫᱟ᱾ ᱵᱟᱨᱭᱟ ᱯᱮᱭᱟ ᱰᱟᱠᱛᱚᱨᱤᱧ ᱪᱮᱧᱡᱽ ᱠᱮᱫ ᱛᱟᱵᱚᱱᱟ, ᱱᱤᱛ ᱦᱤᱞᱳᱜ ᱯᱮᱭᱟ ᱰᱟᱠᱛᱚᱨ ᱥᱮ ᱯᱩᱱ ᱰᱟᱠᱛᱚᱨ ᱠᱚ ᱦᱩᱭᱮᱱ ᱛᱤᱧᱟ᱾ ᱟᱫᱚ ᱱᱤᱛᱚᱝ ᱫᱚ ᱢᱚᱡᱽ ᱨᱟᱱᱤᱧ ᱟᱹᱭᱠᱟᱹᱣᱮᱫ ᱛᱟᱵᱚᱱᱟ, ᱵᱩᱡᱷᱟᱹᱜ ᱠᱟᱱᱟ ᱱᱤᱭᱟᱹ ᱛᱮᱜᱮᱧ ᱢᱚᱡᱚᱜ ᱛᱟᱵᱚᱱᱟ᱾ ᱟᱫᱚ ᱢᱟ ᱡᱚᱛᱚ ᱦᱚᱲ ᱠᱚᱣᱟᱜ ᱟᱥᱤᱨᱵᱟᱫᱽ ᱵᱤᱱᱛᱤ ᱛᱟᱦᱮᱱ ᱡᱮᱢᱚᱱ ᱤᱧ ᱩᱥᱟᱹᱨᱟᱧ ᱱᱟᱯᱟᱭ ᱜᱚᱫᱚᱜ ᱛᱟᱵᱚᱱ᱾ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ, ᱟᱯᱮᱧ ᱩᱫᱩᱜ ᱟᱯᱮᱭᱟ᱾ ᱟᱫᱚ ᱪᱮᱫ ᱤᱧ ᱢᱮᱱᱟ ᱞᱟᱦᱟ ᱥᱮᱫ ᱛᱚᱵᱮ, ᱮᱱᱠᱟ ᱛᱮᱦᱮᱧ ᱫᱚ ᱰᱟᱠᱛᱚᱨ ᱴᱷᱮᱱ ᱪᱟᱞᱟᱣ ᱦᱩᱭ ᱞᱮᱱᱟ, ᱨᱟᱱ ᱵᱟᱲᱟ ᱦᱚᱪᱚᱭᱮᱱᱟᱹᱧ᱾ ᱟᱨ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮ ᱧᱟᱯᱟᱢᱟ᱾ ᱡᱚᱛᱚ ᱠᱚ ᱡᱚᱦᱟᱨ ᱜᱮ᱾